ᱥᱟᱱᱟᱢ ᱠᱚ ᱡᱚᱦᱟᱨ ᱜᱮ᱾ ᱟᱨ ᱡᱟᱦᱟᱸ ᱜᱮ ᱫᱷᱟᱹᱨᱛᱤ ᱯᱩᱨᱤ ᱨᱮ ᱟᱵᱚᱨᱮᱱ ᱡᱚᱴᱟᱣ ᱠᱚ ᱢᱮᱱᱟᱜ ᱟᱠᱟᱫ ᱵᱚᱱ, ᱥᱟᱱᱟᱢ ᱠᱚ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱮ ᱤᱧᱤᱧ ᱦᱮᱡ ᱟᱠᱟᱱᱟᱹᱧ, ᱥᱮᱴᱮᱨ ᱟᱠᱟᱱᱟᱹᱧ ᱛᱚᱵᱮ ᱠᱷᱟᱱ ᱵᱚᱭᱦᱟ᱾ ᱢᱮᱱᱠᱷᱟᱱ ᱟᱯᱮ ᱠᱚᱣᱟᱜ ᱛᱮᱞᱟ ᱨᱩᱣᱟᱹᱲ ᱟᱹᱰᱤ ᱜᱤᱧ ᱠᱷᱚᱡᱚᱜ ᱠᱟᱱᱟ᱾ ᱛᱮᱞᱟ ᱨᱩᱣᱟᱹᱲ ᱢᱟᱱᱮ ᱪᱮᱫ? ᱟᱯᱮ ᱠᱚ ᱴᱷᱮᱱ ᱠᱷᱚᱱ ᱱᱟᱯᱟᱭ ᱵᱩᱜᱤ ᱵᱟᱹᱲᱤᱡ ᱠᱚᱢᱮᱱᱴ ᱟᱯᱮ ᱴᱷᱮᱱ ᱠᱷᱚᱱ ᱟᱹᱰᱤ ᱟᱹᱰᱤᱧ ᱠᱷᱚᱡᱚᱜ ᱠᱟᱱᱟ᱾ ᱤᱧᱟᱹᱜ ᱵᱩᱜᱤ ᱟᱨ ᱵᱟᱹᱲᱤᱡ ᱠᱚᱢᱮᱱᱴ ᱦᱩᱭ ᱞᱮᱱ ᱮᱱᱟᱝ ᱢᱳᱴᱤᱵᱷᱮᱥᱚᱱ ᱧᱟᱢᱚᱜᱼᱟ᱾ ᱦᱚᱭᱛᱳ ᱟᱹᱲᱤᱥ ᱦᱚᱸ ᱦᱩᱭ ᱜᱚᱫᱚᱜ ᱨᱮᱦᱚᱸ, ᱟᱹᱲᱤᱥ ᱨᱮᱱᱟᱜ ᱥᱩᱫᱷᱟᱹᱨ ᱨᱮᱱᱟᱜ ᱢᱤᱫᱴᱤᱡ, ᱢᱟᱱᱮ ᱥᱩᱫᱷᱟᱹᱨ ᱞᱟᱹᱜᱤᱫ ᱛᱮ ᱢᱤᱫᱴᱤᱡ ᱦᱚᱨ ᱧᱟᱢᱚᱜᱼᱟ, ᱦᱚᱨᱮᱢ ᱥᱮᱸᱫᱽᱨᱟᱭᱟ᱾ ᱚᱱᱟ ᱞᱟᱹᱜᱤᱫ ᱛᱮᱜᱮ ᱟᱯᱮ ᱴᱷᱮᱱ ᱛᱮᱦᱮᱧ ᱤᱧ ᱱᱮᱦᱚᱨᱚᱜ ᱠᱟᱹᱱᱟᱹᱧ, ᱡᱮᱢᱚᱱ ᱥᱟᱱᱟᱢ ᱠᱚᱧ ᱱᱮᱦᱚᱨ ᱟᱯᱮ ᱠᱟᱱᱟ, ᱡᱮᱢᱚᱱ ᱵᱩᱜᱤ ᱵᱟᱹᱲᱤᱡ ᱡᱟᱦᱟᱱᱟᱜ ᱜᱮ ᱛᱟᱵᱚ ᱦᱩᱭᱩᱜ ᱠᱟᱱ, ᱦᱩᱲᱟᱹᱜᱚᱜ ᱛᱟᱭ, ᱵᱮᱥᱚᱜ ᱛᱟᱭ, ᱟᱯᱮ ᱴᱷᱮᱱ ᱤᱧᱟᱹᱜ ᱠᱚᱢᱮᱱᱴ ᱤᱧ ᱠᱷᱚᱡᱚᱜ ᱠᱟᱱᱟ, ᱠᱚᱢᱮᱱᱴ ᱤᱢᱟᱹᱧ ᱜᱮᱭᱟ ᱢᱮᱱᱛᱮᱧ ᱱᱮᱦᱚᱨᱚᱜ ᱠᱟᱱᱟ᱾ ᱵᱚᱭᱦᱟ, ᱛᱮᱦᱮᱧ ᱫᱚ ᱟᱨᱦᱚᱸ ᱤᱧ ᱢᱮᱛᱟᱢ ᱠᱟᱹᱱᱟᱹᱧ, ᱟᱹᱰᱤ ᱜᱟᱱ ᱜᱮ ᱦᱩᱭᱱᱟ, ᱚᱱᱮ ᱵᱤᱨᱳᱫᱷ ᱫᱚ ᱮᱢᱟᱱ ᱫᱚ ᱟᱹᱰᱤ ᱜᱟᱱ ᱜᱮ ᱦᱩᱭᱱᱟ, ᱠᱤᱱᱛᱩ ᱛᱮᱦᱮᱧ ᱫᱚ ᱱᱤᱛᱚᱜ ᱫᱚ ᱟᱵᱚᱨᱤᱱ ᱥᱮᱸᱫᱽᱨᱟ ᱵᱚᱱ ᱪᱟᱞᱟᱜ ᱠᱟᱱᱟ, ᱵᱤᱨ ᱵᱚᱱ ᱵᱚᱞᱚᱱ ᱠᱟᱱᱟ, ᱜᱟᱡᱟᱲ ᱵᱚᱱ ᱵᱚᱞᱚᱱ ᱠᱟᱱᱟ᱾ ᱟᱵᱚᱨᱤᱱ ᱦᱚᱲ ᱠᱚ ᱪᱤᱨᱜᱟᱹᱞ ᱠᱚ ᱞᱟᱹᱜᱤᱫ ᱛᱮᱜᱮ ᱤᱧ ᱫᱚ ᱛᱮᱦᱮᱧ ᱱᱚᱣᱟ ᱵᱷᱤᱰᱤᱭᱳ ᱫᱚᱧ ᱟᱹᱜᱩᱭᱮᱫᱼᱟ᱾ ᱟᱵᱚᱨᱤᱱ ᱦᱚᱲ ᱠᱚ ᱦᱩᱸᱥᱤᱭᱟᱹᱨᱚᱜᱼᱟ ᱵᱚᱱ, ᱪᱤᱲᱤᱠ ᱨᱮᱵᱚᱱ ᱛᱟᱦᱮᱱᱟ, ᱪᱤᱨᱜᱟᱹᱞ ᱨᱮᱵᱚᱱ ᱛᱟᱦᱮᱱᱟ᱾ ᱡᱮᱢᱚᱱ ᱟᱨᱦᱮ ᱵᱟᱨᱦᱮ ᱠᱷᱚᱱᱟᱜ ᱠᱚ ᱦᱤᱡᱩᱜ ᱠᱟᱱ, ᱢᱟᱱᱮ ᱥᱚᱛᱨᱩ ᱫᱚ, ᱩᱱᱠᱩ ᱵᱚᱱ ᱧᱮᱞ ᱫᱟᱨᱟᱢ ᱠᱚᱣᱟ ᱢᱮᱱᱛᱮ ᱟᱯᱮ ᱴᱷᱮᱱ ᱠᱟᱱᱟ ᱤᱧᱟᱹᱜ ᱱᱮᱦᱚᱨ᱾ ᱵᱚᱭᱦᱟ ᱠᱚ, ᱱᱚᱣᱟ ᱫᱚ ᱢᱤᱫᱴᱤᱡ ᱡᱤᱱᱤᱥ ᱦᱚᱸ ᱦᱩᱭᱩᱜ ᱠᱟᱱᱟ, ᱟᱵᱚ ᱪᱷᱩᱴᱟᱹᱣ ᱠᱟᱱᱟ ᱵᱚᱱ᱾ ᱥᱮᱫᱟᱭ ᱨᱮ ᱥᱩᱱᱟᱹᱨᱟᱢ ᱥᱚᱨᱮᱱ ᱜᱚᱢᱠᱮ, ᱵᱷᱚᱸᱡᱽᱵᱤᱨ ᱥᱩᱱᱟᱹᱨᱟᱢ ᱥᱚᱨᱮᱱ ᱜᱚᱢᱠᱮ ᱡᱟ ᱠᱩᱠᱢᱩᱭ ᱧᱮᱞ ᱦᱚᱴᱚ ᱞᱮᱫᱼᱟ, ᱟᱵᱚᱭᱤᱡ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱚ ᱜᱚᱢᱠᱮ ᱠᱚ ᱡᱟᱦᱟᱸ ᱠᱩᱠᱢᱩ ᱠᱚ ᱧᱮᱞ ᱦᱚᱴᱚ ᱞᱮᱫᱼᱟ, ᱚᱱᱟ ᱠᱚ ᱵᱚᱱ ᱜᱮᱞᱮ ᱵᱤᱞᱤ ᱦᱚᱪᱚᱭᱟ ᱢᱮᱱᱛᱮ, ᱚᱱᱟ ᱠᱚᱵᱚᱱ ᱥᱟᱹᱨᱤ ᱦᱚᱪᱚᱭᱟ ᱢᱮᱱᱛᱮ ᱛᱮᱦᱮᱧ ᱟᱵᱚ ᱟᱨᱦᱚᱸ ᱫᱚᱲᱦᱟ ᱵᱚᱱ ᱚᱰᱚᱠᱚᱜ ᱠᱟᱱᱟ᱾ ᱟᱠᱚᱣᱟᱜ ᱦᱚᱨ ᱵᱚᱱ ᱯᱟᱸᱡᱟᱭᱮᱫᱼᱟ, ᱟᱠᱚ ᱡᱟᱦᱟᱸ ᱠᱟᱹᱢᱤ ᱠᱚ ᱵᱟᱹᱠᱤ ᱦᱚᱴᱚ ᱟᱠᱟᱫᱼᱟ, ᱚᱱᱟ ᱠᱟᱹᱢᱤ ᱵᱚᱱ ᱯᱩᱨᱟᱹᱣᱟ ᱢᱮᱱᱛᱮ ᱟᱵᱚ ᱵᱚᱱ ᱠᱩᱨᱩᱢᱩᱴᱩᱭᱮᱫᱼᱟ᱾ ᱢᱮᱱᱠᱷᱟᱱ ᱚᱱᱟ ᱠᱩᱨᱩᱢᱩᱴᱩ ᱛᱟᱞᱟᱨᱮ ᱛᱤᱱᱟᱹᱜ ᱜᱟᱱ ᱱᱚᱝᱠᱟ ᱦᱚᱲ ᱠᱚ ᱧᱮᱞᱚᱜᱼᱟ, ᱛᱤᱱᱟᱹᱜ ᱜᱟᱱ ᱱᱚᱝᱠᱟ ᱠᱚᱢᱮᱱᱴ ᱠᱚ ᱦᱤᱡᱩᱜᱼᱟ, ᱢᱤᱢᱤᱫᱴᱤᱡ ᱦᱚᱲ ᱠᱚᱣᱟᱜ, ᱮᱴᱟᱜ ᱦᱚᱲ ᱠᱚᱣᱟᱜ, ᱡᱟᱦᱟᱸ ᱪᱮ ᱢᱟᱱᱮ ᱟᱵᱚᱨᱮᱱ ᱦᱚᱲ ᱠᱚ ᱵᱟᱝ ᱠᱟᱱᱟ, ᱟᱵᱚ ᱞᱟᱹᱜᱤᱫ ᱛᱮ ᱵᱟᱠᱚ ᱨᱚᱲᱮᱫᱼᱟ, ᱟᱵᱚ ᱞᱟᱹᱜᱤᱫ ᱛᱮ ᱵᱟᱠᱚ ᱠᱟᱹᱢᱤ ᱠᱟᱱᱟ᱾ ᱩᱱᱠᱩᱣᱟᱜ ᱠᱟᱹᱢᱤ ᱧᱮᱞᱛᱮ, ᱩᱱᱠᱩᱣᱟᱜ ᱨᱚᱲ ᱟᱸᱡᱚᱢ ᱛᱮ ᱟᱵᱚ ᱪᱮᱫᱟᱜ ᱯᱮ ᱟᱹᱲᱤᱥᱚᱜ ᱠᱟᱱᱟ? ᱪᱮᱫᱟᱜ ᱯᱮ ᱨᱟᱹᱜᱤᱜ ᱠᱟᱱᱟ? ᱤᱧᱟᱹᱜ ᱢᱮᱱ ᱫᱚ ᱪᱮᱫ ᱞᱟᱹᱠᱛᱤ ᱟᱠᱟᱱᱟ ᱟᱵᱚ ᱩᱱᱠᱩ ᱞᱟᱹᱜᱤᱫ ᱛᱮ? ᱟᱯᱮ ᱢᱟ ᱤᱧᱟᱹᱜ ᱢᱮᱱ ᱢᱟ, ᱤᱧ ᱢᱟᱧ ᱢᱮᱱ ᱟᱠᱟᱫ ᱯᱮᱭᱟ, ᱟᱵᱚ ᱫᱚ ᱦᱚᱨ ᱦᱚᱨ ᱛᱮᱵᱚᱱ ᱪᱟᱞᱟᱜ ᱠᱟᱱᱟ, ᱵᱤᱨ ᱥᱮᱸᱫᱽᱨᱟ ᱵᱚᱱ ᱪᱟᱞᱟᱜ ᱠᱟᱱᱟ᱾ ᱡᱩᱫᱤ ᱵᱤᱨ, ᱡᱩᱫᱤ ᱟᱵᱚ ᱵᱟᱰᱟᱭ ᱛᱩᱞᱩᱡ ᱜᱮ ᱵᱤᱨ ᱜᱟᱡᱟᱲ ᱵᱚᱱ ᱵᱚᱞᱚᱱ ᱠᱟᱱᱟ, ᱵᱟᱰᱟᱭ ᱟᱠᱟᱫ ᱜᱮᱭᱟ ᱵᱚᱱ ᱱᱚᱰᱮ ᱵᱤᱨ ᱨᱮᱫᱚ, ᱜᱟᱡᱟᱲ ᱨᱮᱫᱚ ᱠᱩᱞ ᱦᱚᱸᱭ ᱛᱟᱦᱮᱱ ᱜᱮᱭᱟ, ᱵᱟᱱᱟ ᱦᱚᱸᱭ ᱛᱟᱦᱮᱱ ᱜᱮᱭᱟ, ᱪᱮᱴᱨᱟ ᱦᱚᱸᱭ ᱛᱟᱦᱮᱱ ᱜᱮᱭᱟ, ᱛᱟᱹᱨᱩᱵ ᱦᱚᱸᱭ ᱛᱟᱦᱮᱱ ᱜᱮᱭᱟ, ᱦᱟᱹᱛᱤ ᱦᱚᱸᱭ ᱛᱟᱦᱮᱱ ᱜᱮᱭᱟ, ᱟᱹᱰᱤ ᱜᱮ ᱵᱤᱨ ᱡᱤᱞ, ᱵᱤᱨ ᱡᱚᱱᱛᱩ ᱠᱚ ᱛᱟᱦᱮᱱᱟ᱾ ᱢᱮᱱᱠᱷᱟᱱ ᱚᱱᱟ ᱢᱮᱱᱛᱮ ᱡᱩᱫᱤ ᱟᱵᱚ ᱵᱤᱨ ᱵᱚᱱ ᱵᱚᱞᱚᱱ ᱠᱟᱱᱟ, ᱵᱚᱭᱦᱟ, ᱛᱮ ᱟᱛᱨᱟ ᱦᱚᱨᱮᱢ ᱵᱚᱞᱚᱭᱮᱱᱟ, ᱪᱮᱴᱨᱟᱢ ᱧᱟᱢ ᱠᱮᱫᱮᱭᱟ, ᱟᱢᱮᱢ ᱢᱮᱱᱟ, "ᱵᱟᱝᱟ, ᱪᱮᱴᱨᱟᱧ ᱫᱟᱹᱨᱩᱲᱮᱭᱟ ᱢᱟᱲᱟᱝ, ᱪᱮᱴᱨᱟ ᱢᱟᱲᱟᱝ ᱤᱧ ᱜᱚᱡᱮᱭᱟ, ᱚᱱᱟ ᱯᱚᱨᱮᱧ ᱵᱚᱞᱚᱱᱟ ᱵᱤᱨ ᱛᱮ᱾" ᱚᱱᱠᱟ ᱠᱷᱟᱱ ᱢᱟ ᱪᱮᱴᱨᱟᱭ ᱯᱟᱨᱚᱢ ᱴᱷᱮᱱ ᱯᱟᱨᱚᱢᱮᱱᱟ, ᱵᱟᱱᱟᱭ ᱦᱤᱡᱩᱜᱼᱟ, ᱛᱟᱹᱨᱩᱵᱮ ᱦᱤᱡᱩᱜᱼᱟ, ᱦᱟᱹᱛᱤ ᱦᱤᱡᱩᱜᱼᱟ, ᱵᱤᱧ ᱠᱤᱫᱤᱧ ᱠᱚ ᱦᱤᱡᱩᱜᱼᱟ᱾ ᱛᱤᱱᱟᱹᱜ ᱦᱚᱲᱮᱢ ᱜᱚᱡ ᱠᱚᱣᱟ? ᱛᱤᱱᱟᱹᱜ ᱵᱤᱨ ᱡᱤᱞᱮᱢ ᱜᱚᱡ ᱠᱚᱣᱟ? ᱛᱤᱱᱟᱹᱜ ᱵᱤᱨ ᱡᱚᱱᱛᱩᱢ ᱜᱚᱡ ᱠᱚᱣᱟ? ᱪᱮᱫ ᱞᱮᱠᱟᱛᱮᱢ ᱥᱮᱴᱮᱨᱚᱜᱼᱟ ᱟᱢᱟᱜ ᱴᱷᱟᱹᱣᱠᱟᱹ ᱡᱟᱭᱜᱟ? ᱟᱹᱰᱤ ᱜᱮ ᱢᱩᱥᱠᱤᱞᱟ, ᱟᱹᱰᱤ ᱜᱮ ᱚᱥᱚᱢᱵᱷᱚᱵᱟ᱾ ᱤᱧᱟᱹᱜ ᱢᱮᱱ ᱫᱚ, ᱟᱵᱚᱣᱟᱜ ᱛᱟᱵᱚ ᱞᱚᱠᱠᱷᱚ ᱢᱮᱱᱟᱜᱼᱟ, ᱟᱵᱚ ᱫᱚ ᱢᱤᱫ ᱴᱷᱮᱱ ᱢᱮᱱᱟᱜ ᱟᱠᱟᱫ, ᱧᱮᱞ ᱟᱠᱟᱫ ᱟᱵᱚᱱ, ᱪᱤᱭᱟᱹ ᱟᱠᱟᱫ ᱟᱵᱚᱱ, ᱞᱚᱣᱟ ᱵᱤᱞᱤ ᱵᱤᱨ ᱜᱟᱡᱟᱲ ᱨᱮᱜᱮ ᱛᱟᱦᱮᱸ ᱠᱚᱜᱼᱟ᱾ ᱟᱵᱚ ᱫᱚ ᱚᱱᱟ ᱜᱮᱞᱮ ᱵᱤᱞᱤ ᱟᱠᱟᱱ ᱡᱚ ᱡᱚᱡᱚᱢ ᱵᱚᱱ ᱥᱮᱱᱚᱜ ᱠᱟᱱᱟ᱾ ᱵᱟᱲᱟᱭᱟᱵᱚᱱ ᱵᱤᱨ ᱛᱟᱞᱟᱨᱮ ᱢᱮᱱᱟᱜ ᱟᱠᱟᱫ, ᱟᱵᱚ ᱫᱚ ᱚᱸᱰᱮ ᱜᱮ ᱯᱷᱳᱠᱟᱥ ᱠᱟᱛᱮ, ᱟᱢ ᱧᱮᱞ ᱠᱮᱫᱮᱭᱟᱢ ᱪᱮᱴᱨᱟ ᱚᱱᱛᱮ ᱨᱮ ᱢᱮᱱᱟᱭᱟ, ᱵᱷᱟᱭ, ᱪᱮᱴᱨᱟ ᱥᱟᱢᱟᱝ ᱛᱮᱫᱚ ᱪᱮᱫᱟᱜ ᱮᱢ ᱪᱟᱞᱟᱜᱼᱟ? ᱪᱮᱴᱨᱟ ᱴᱷᱮᱱ ᱱᱟᱥᱮᱱᱟᱜ ᱦᱚᱨ ᱵᱟᱜᱟᱣ ᱠᱟᱛᱮ ᱵᱚᱱ ᱥᱮᱱᱚᱜᱼᱟ᱾ ᱟᱨ ᱡᱩᱫᱤ ᱪᱮᱴᱨᱟ ᱡᱩᱫᱤ ᱤᱭᱟᱹ ᱟᱠᱟᱫ, ᱛᱤᱱ ᱡᱚ ᱪᱮᱴᱨᱟ ᱡᱟᱹᱯᱤᱫ ᱟᱠᱟᱫ, ᱩᱱ ᱡᱚᱠᱷᱮᱡ ᱵᱚᱱ ᱫᱟᱹᱲ ᱯᱟᱨᱚᱢᱚᱜᱼᱟ᱾ ᱡᱟᱦᱟᱱᱟᱜ ᱜᱮᱛᱚ ᱢᱤᱫᱴᱤᱡ ᱠᱟᱹᱢᱤ ᱦᱩᱭ ᱟᱵᱚᱱᱟ᱾ ᱮᱠᱮ ᱛᱚ ᱪᱮᱴᱨᱟ ᱡᱟᱦᱟᱸ ᱦᱚᱨ ᱨᱮ ᱢᱮᱱᱟᱜ ᱟᱠᱟᱫ, ᱚᱱᱟ ᱦᱚᱨ ᱮᱨᱮᱲ ᱠᱟᱛᱮ, ᱟᱨ ᱵᱟᱠᱷᱟᱱ ᱪᱮᱴᱨᱟ ᱡᱟᱹᱯᱤᱫ ᱟᱠᱟᱫ ᱵᱮᱲᱟ ᱨᱮ, ᱛᱷᱤᱨ ᱟᱠᱟᱱ ᱵᱮᱲᱟ ᱨᱮ ᱟᱵᱚ ᱦᱩᱯᱩᱡ ᱵᱚᱱ ᱯᱟᱨᱚᱢᱚᱜᱼᱟ᱾ ᱚᱱᱟ ᱦᱚᱸᱛᱚ ᱢᱤᱫᱴᱤᱡ ᱵᱩᱫᱽᱫᱷᱤᱢᱟᱱᱟᱜ ᱠᱟᱹᱢᱤ ᱠᱟᱱᱟ᱾ ᱢᱮᱱᱠᱷᱟᱱ ᱩᱱᱤ ᱪᱮᱴᱨᱟ ᱫᱚ ᱟᱫᱚ ᱟᱵᱚ ᱫᱚᱵᱚᱱ ᱜᱚᱡ ᱞᱮᱱᱟ, ᱵᱤᱨ ᱡᱚᱱᱛᱩ ᱫᱚ ᱜᱚᱡ ᱠᱟᱛᱮ ᱮᱱᱟᱝ ᱵᱚᱱ ᱯᱟᱨᱚᱢ ᱫᱟᱲᱮᱭᱟᱜᱼᱟ, ᱚᱱᱠᱟ ᱫᱚ ᱵᱟᱝᱟ ᱵᱚᱭᱦᱟ᱾ ᱤᱧᱟᱹᱜ ᱢᱮᱱ ᱨᱮᱱᱟᱜ ᱦᱚᱸ ᱢᱮᱛᱟ ᱯᱮ ᱠᱟᱹᱱᱟᱹᱧ, ᱠᱤᱱᱛᱩ ᱢᱮᱱ ᱨᱮᱱᱟᱜ ᱚᱨᱛᱷᱚ ᱛᱤᱧ ᱴᱷᱤᱠᱟᱹᱭ ᱯᱮ᱾ ᱤᱧ ᱫᱚ ᱮᱴᱟᱜ ᱠᱚ ᱞᱮᱠᱟ ᱫᱚ ᱦᱟᱹᱱᱤ ᱱᱟᱹᱭ, ᱦᱟᱹᱱᱤ ᱱᱚᱝᱠᱟ, ᱱᱟᱹᱭ ᱱᱚᱝᱠᱟᱭ ᱢᱮᱱ ᱠᱮᱜᱼᱟ, ᱚᱱᱠᱟ ᱰᱟᱭᱨᱮᱠᱴ ᱫᱚ ᱤᱧ ᱫᱚ ᱵᱟᱹᱧ ᱵᱩᱡᱷᱟᱹᱣ ᱟᱵᱚᱱᱟ᱾ ᱟᱯᱮ ᱡᱩᱫᱤ ᱥᱟᱹᱨᱤᱜᱮ ᱟᱯᱮ ᱜᱮᱯᱮ ᱥᱚᱝᱜᱨᱟᱢᱤ ᱠᱟᱱᱟ, ᱟᱵᱚᱨᱮᱱ ᱥᱚᱝᱜᱨᱟᱢᱤ ᱠᱚᱴᱷᱮᱱ ᱤᱧᱟᱹᱜ ᱢᱤᱫᱴᱤᱡ ᱟᱦᱣᱟᱱ ᱛᱟᱦᱮᱱ ᱠᱟᱱᱟ ᱱᱚᱣᱟ ᱫᱚ, ᱟᱯᱮ ᱢᱤᱫᱴᱤᱡ ᱤᱧᱟᱹᱜ ᱵᱷᱟᱥᱟ ᱨᱮᱱᱟᱜ ᱥᱚᱴᱷᱤᱠ ᱚᱨᱛᱷᱚ ᱵᱚᱱ ᱚᱰᱚᱠᱟ᱾ ᱡᱟᱦᱟᱸ ᱪᱮ ᱱᱤᱛᱚᱜ ᱟᱨ ᱪᱷᱩᱴᱟᱹᱣ ᱟᱠᱟᱱᱟ ᱠᱚ ᱚᱞᱪᱤᱠᱤ ᱨᱮᱱᱟᱜ ᱵᱤᱨᱳᱫᱷ ᱞᱟᱹᱜᱤᱫ ᱛᱮ, ᱩᱱᱠᱩ ᱞᱟᱹᱜᱤᱫ, ᱩᱱᱠᱩᱣᱟᱜ ᱞᱟᱹᱜᱤᱫ ᱛᱮᱦᱚᱸ ᱟᱯᱮ ᱪᱤᱨᱜᱟᱹᱞᱮᱫ ᱯᱮᱭᱟᱹᱧ ᱤᱧ ᱫᱚ᱾ ᱟᱯᱮ ᱫᱚ ᱤᱧ ᱫᱚ ᱵᱟᱹᱧ ᱢᱮᱛᱟ ᱯᱮ ᱡᱮ ᱦᱟᱹᱱᱤ ᱦᱟᱱᱠᱟᱭᱮᱜᱼᱟ, ᱱᱟᱹᱭ ᱱᱟᱠᱟᱭᱮᱜᱼᱟ᱾ ᱤᱧᱟᱹᱜ ᱨᱚᱲ ᱨᱮᱜᱮ ᱟᱯᱮ ᱫᱚ ᱴᱷᱤᱠᱟᱹ᱾ ᱪᱤᱠᱟᱹᱛᱮ? ᱥᱣᱟᱫᱷᱤᱱ ᱵᱷᱟᱨᱚᱛ ᱠᱟᱱᱟ ᱵᱚᱭᱦᱟ᱾ ᱵᱟᱲᱟᱭ ᱟᱠᱟᱫ ᱡᱚᱛᱚ ᱦᱚᱲ ᱠᱚ ᱢᱮᱱᱟ ᱠᱚ, ᱤᱧ ᱠᱚ ᱠᱚᱢᱮᱱᱴ ᱟᱹᱧᱟ ᱠᱚ, ᱟᱵᱚᱣᱟᱜ ᱥᱚᱝᱵᱤᱫᱷᱟᱱ ᱵᱟᱨᱮᱛᱮ ᱠᱤᱪᱷᱩ ᱨᱚᱲ ᱢᱮ᱾ ᱟᱪᱪᱷᱟ, ᱥᱚᱝᱵᱤᱫᱷᱟᱱ ᱵᱟᱨᱮᱛᱮ ᱡᱩᱫᱤ ᱯᱮ ᱧᱟᱢ ᱠᱟᱱᱟ, ᱥᱚᱝᱵᱤᱫᱷᱟᱱ ᱡᱩᱫᱤ ᱯᱮ ᱢᱮᱱᱮᱜᱼᱟ, ᱮᱱᱠᱷᱟᱱ ᱫᱚ ᱪᱮᱫᱟᱜ ᱤᱧᱟᱹᱜ ᱢᱮᱱ ᱫᱚ, ᱤᱧ ᱫᱚ ᱚᱠᱚᱭᱟᱜ ᱵᱤᱨᱳᱫᱷ ᱛᱮᱦᱚᱸ ᱦᱚᱴᱟᱛ ᱫᱚ ᱱᱤᱛᱚᱜ ᱫᱷᱟᱹᱵᱤᱡ ᱛᱮᱫᱚ ᱱᱟᱦᱟᱜ ᱛᱤᱧ ᱟᱹᱣᱨᱤ ᱚᱰᱚᱠᱚᱜᱼᱟ᱾ ᱦᱳᱭᱛᱳ ᱢᱟᱲᱟᱝ ᱥᱮᱱ ᱨᱮᱱᱟᱜ ᱠᱟᱛᱷᱟ ᱫᱚ ᱵᱟᱹᱧ ᱨᱚᱲ ᱫᱟᱲᱮᱭᱟᱜᱼᱟ᱾ ᱱᱤᱛᱚᱜ ᱫᱷᱟᱹᱵᱤᱡ ᱛᱮᱫᱚ ᱱᱟᱦᱟᱜ ᱤᱧ ᱱᱮᱛᱟᱨ ᱚᱠᱚᱭᱟᱜ ᱵᱤᱨᱳᱫᱷ ᱛᱮᱦᱚᱸ ᱵᱟᱹᱧ ᱨᱚᱲ ᱟᱠᱟᱫᱼᱟ, ᱪᱮ ᱚᱠᱚᱭᱟᱜ ᱵᱤᱨᱳᱫᱷ ᱛᱮᱦᱚᱸ ᱵᱟᱹᱧ ᱨᱚᱲᱟ ᱢᱮᱱᱛᱮ᱾ ᱤᱧᱟᱹᱜ ᱨᱚᱲ ᱠᱷᱚᱱᱟᱜ ᱜᱮ, ᱚᱱᱟ ᱜᱟᱵᱟᱱ ᱠᱷᱚᱱᱟᱜ ᱜᱮ ᱟᱯᱮ ᱴᱷᱤᱠᱟᱹᱭ ᱯᱮ ᱪᱮᱫ ᱤᱧ ᱢᱮᱱᱮᱫᱼᱟ ᱢᱮᱱᱛᱮ, ᱦᱮᱸ᱾ ᱟᱨ ᱚᱱᱟ ᱵᱟᱝ ᱵᱚᱱ ᱴᱷᱤᱠᱟᱹ ᱞᱮᱠᱷᱟᱱ ᱟᱵᱚ ᱥᱚᱝᱵᱤᱫᱷᱟᱱ ᱯᱟᱲᱦᱟᱣ ᱠᱟᱛᱮ ᱪᱮᱫ ᱮᱢ ᱧᱟᱢᱟ? ᱥᱚᱝᱵᱤᱫᱷᱟᱱ ᱨᱮᱱᱟᱜ ᱚᱨᱛᱷᱚ ᱪᱮᱫ ᱮᱢ ᱵᱩᱡᱷᱟᱹᱣᱟ? ᱥᱚᱝᱵᱤᱫᱷᱟᱱ ᱨᱮᱢᱟ ᱚᱞ ᱟᱠᱟᱱᱟ, ᱟᱢᱮ ᱵᱷᱟᱨᱚᱛᱤᱭᱚ ᱮᱠ, ᱟᱢᱚᱨ ᱫᱷᱚᱨᱢᱚ ᱮᱠ᱾ ᱡᱚᱛᱚ ᱦᱚᱲ, ᱦᱤᱱᱫᱩ, ᱢᱩᱥᱞᱤᱢ, ᱥᱤᱠᱷ, ᱥᱚᱢᱚᱥᱛᱮ ᱵᱟᱝ ᱵᱷᱟᱭ ᱵᱷᱟᱭ ᱯᱟᱨᱟ ᱵᱚᱱ ᱢᱮᱱᱮᱜᱼᱟ᱾ ᱠᱤᱱᱛᱩ ᱚᱱᱟ ᱛᱟᱞᱟᱨᱮ ᱤᱧᱤᱧ ᱢᱮᱱᱟ, ᱚᱠᱚᱭ ᱦᱚᱸ ᱦᱤᱱᱫᱩ ᱢᱩᱥᱞᱤᱢᱟᱜ ᱫᱷᱚᱨᱢᱚ ᱤᱫᱤ ᱠᱟᱛᱮ ᱠᱩᱴᱷᱟᱨᱟᱜᱷᱟᱛ ᱫᱚ ᱵᱟᱭ ᱢᱮᱱ ᱫᱟᱲᱮᱭᱟᱜᱼᱟ, ᱪᱮ ᱢᱩᱥᱞᱤᱢ ᱦᱚᱸ ᱦᱤᱱᱫᱩᱣᱟᱜ ᱤᱫᱤ ᱠᱟᱛᱮ ᱠᱩᱴᱷᱟᱨᱟᱜᱷᱟᱛ ᱵᱟᱭ ᱮᱢ ᱫᱟᱲᱮᱭᱟᱜᱼᱟ, ᱪᱮ ᱥᱤᱠᱷ ᱦᱚᱸ ᱟᱨ ᱢᱤᱫᱴᱤᱡ ᱫᱷᱚᱨᱢᱚ ᱨᱮᱱᱟᱜ ᱤᱫᱤ ᱠᱟᱛᱮ ᱫᱚ ᱪᱮᱫ ᱦᱚᱸ ᱵᱟᱭ ᱪᱤᱠᱟᱹ, ᱢᱟᱱᱮ ᱯᱨᱚᱯᱟᱜᱚᱱᱰᱟ ᱫᱚ ᱵᱟᱭ ᱫᱟᱲᱮᱭᱟᱜᱼᱟ, ᱚᱱᱟ ᱵᱤᱨᱳᱫᱷ ᱛᱮᱫᱚ ᱵᱟᱭ ᱯᱨᱚᱪᱟᱨ ᱫᱟᱲᱮᱭᱟᱜᱼᱟ᱾ ᱢᱮᱱᱠᱷᱟᱱ ᱛᱮᱦᱮᱧ ᱚᱱᱟ ᱦᱚᱸ ᱤᱧᱟᱹᱜ ᱢᱤᱫᱴᱤᱡ ᱱᱮᱦᱚᱨ ᱛᱟᱦᱮᱱ ᱠᱟᱱᱟ, ᱥᱟᱱᱟᱢ ᱦᱚᱲ ᱠᱚᱨᱮ ᱡᱟᱦᱟᱸᱭ ᱜᱮᱠᱚ ᱛᱟᱦᱮᱸ ᱠᱚ, ᱡᱟᱦᱟᱸᱭ ᱠᱚ ᱦᱩᱭ ᱠᱚᱜ, ᱟᱵᱚᱣᱟᱜ ᱦᱩᱭᱩᱜ ᱠᱟᱱᱟ ᱥᱟᱱᱛᱟᱲ, ᱟᱵᱚ ᱫᱚᱵᱚᱱ ᱦᱩᱭᱩᱜ ᱠᱟᱱᱟ ᱥᱟᱱᱛᱟᱲ, ᱟᱵᱚᱣᱟᱜ ᱫᱷᱚᱨᱚᱢ ᱦᱩᱭᱩᱜ ᱠᱟᱱᱟ ᱥᱟᱨᱱᱟ ᱫᱷᱚᱨᱚᱢ, ᱟᱵᱚᱣᱟᱜ ᱪᱤᱠᱤ ᱦᱩᱭᱩᱜ ᱠᱟᱱᱟ ᱚᱞ ᱪᱤᱠᱤ᱾ ᱚᱞ ᱪᱤᱠᱤᱨ ᱵᱤᱥᱚᱭ ᱛᱮᱦᱚᱸ ᱚᱠᱚᱭ ᱦᱚᱸ ᱵᱟᱝᱜᱮ ᱢᱮᱱ ᱫᱟᱲᱮᱭᱟᱜᱼᱟ, ᱪᱮ ᱥᱟᱨᱱᱟ ᱫᱷᱚᱨᱚᱢ ᱵᱤᱨᱳᱫᱷ ᱛᱮᱦᱚᱸ ᱚᱠᱚᱭ ᱵᱟᱝᱜᱮ ᱢᱮᱱ ᱫᱟᱲᱮᱭᱟᱜᱼᱟᱭ᱾ ᱡᱮᱦᱮᱛᱩ ᱡᱩᱫᱤ ᱚᱠᱚᱭ ᱟᱵᱚ ᱚᱞᱪᱤᱠᱤ ᱵᱤᱨᱳᱫᱷ ᱛᱮ ᱢᱮᱱᱟ, ᱚᱠᱟ ᱥᱟᱨᱱᱟ ᱫᱷᱚᱨᱚᱢ ᱛᱮ ᱵᱤᱨᱳᱫᱷ ᱛᱮ ᱢᱮᱱᱟ, ᱩᱱᱤ ᱦᱚᱸ ᱤᱧ ᱫᱩᱧ ᱢᱮᱱᱟ ᱫᱷᱚᱨᱢᱚ ᱱᱤᱨᱚᱯᱮᱠᱠᱷᱚ ᱨᱮᱱᱟᱜ ᱱᱤᱭᱚᱢ ᱫᱚ ᱵᱷᱚᱝᱜᱚᱭᱮᱜᱼᱟ᱾ ᱦᱮᱞᱟ, ᱫᱷᱚᱨᱢᱚ ᱱᱤᱨᱚᱯᱮᱠᱠᱷᱚ ᱨᱮᱱᱟᱜ ᱱᱤᱭᱚᱢᱮ ᱵᱷᱚᱝᱜᱚᱭᱮᱜᱼᱟ ᱵᱚᱭᱦᱟ᱾ ᱤᱱᱟᱹ ᱫᱚ ᱴᱷᱤᱠᱟᱹ ᱠᱟᱜ ᱯᱮ, ᱟᱯᱮ ᱡᱚᱵᱟᱵ ᱮᱢ ᱵᱟᱯᱮ ᱵᱟᱲᱟᱭᱟ ᱛᱟᱵᱚ ᱟᱵᱚᱨᱮᱱ ᱦᱚᱲ ᱠᱚ᱾ ᱵᱟᱹᱴᱩ ᱥᱟᱹᱴᱩ ᱢᱮᱱ ᱠᱟᱛᱮ ᱫᱚ ᱦᱚᱲ ᱫᱚ ᱵᱟᱵᱚᱱ ᱥᱤᱠᱷᱱᱟᱹᱛ ᱫᱟᱲᱮᱭᱟᱠᱚᱣᱟ᱾ ᱛᱤᱱᱟᱹᱜ ᱦᱚᱲ ᱵᱟᱹᱴᱩ ᱥᱟᱹᱴᱩᱢ ᱢᱮᱛᱟ ᱠᱚᱣᱟ? ᱟᱵᱚᱨᱮᱱ ᱦᱚᱲ ᱠᱚ ᱢᱤᱢᱤᱫᱴᱤᱡ ᱠᱚ ᱢᱮᱱᱟ ᱠᱚ, ᱵᱤᱫᱷᱩᱣᱟᱹ ᱜᱤᱫᱽᱨᱟᱹ, ᱮᱢᱟᱱ ᱜᱤᱫᱽᱨᱟᱹ ᱦᱚᱲ ᱠᱟᱛᱮ ᱦᱚᱲ ᱠᱚ ᱥᱚᱢᱟᱞᱳᱪᱚᱱᱟ ᱠᱚᱣᱟ᱾ ᱱᱚᱣᱟ ᱫᱚ ᱟᱹᱰᱤ ᱵᱷᱩᱞ ᱠᱟᱹᱢᱤ ᱠᱟᱱᱟ ᱵᱚᱭᱦᱟ᱾ ᱛᱤᱥ ᱨᱮ ᱱᱚᱣᱟ ᱵᱷᱟᱥᱟ ᱫᱚ ᱛᱟᱵᱚ ᱟᱵᱚᱨᱮᱱ ᱦᱚᱲ ᱦᱚᱸ ᱤᱧ ᱫᱩᱧ ᱢᱮᱛᱟ ᱵᱚᱱᱟ, ᱮᱦᱚᱵ ᱟᱢᱟᱜ ᱚᱲᱟᱜ ᱢᱟᱲᱟᱝ ᱥᱩᱫᱷᱟᱹᱨ ᱢᱮ᱾ ᱡᱮᱛᱮ ᱵᱮᱲᱮ ᱢᱮᱱᱮᱜᱼᱟ ᱵᱚᱱ, ᱟᱵᱚᱨᱮᱱ ᱦᱚᱲ ᱠᱚ ᱢᱟᱲᱟᱝ ᱵᱚᱱ ᱪᱤᱨᱜᱟᱹᱞᱚᱜᱼᱟ᱾ ᱵᱟᱹᱴᱩ ᱥᱟᱹᱴᱩ ᱫᱚ ᱦᱚᱲ ᱫᱚ ᱵᱟᱵᱚᱱ ᱢᱮᱛᱟ ᱠᱚᱣᱟ᱾ ᱦᱚᱲ ᱫᱚ ᱟᱢ ᱡᱩᱫᱤ ᱦᱚᱲ ᱴᱷᱮᱱ ᱠᱷᱚᱱ ᱵᱮᱥᱮᱢ ᱪᱟᱦᱟᱣᱮᱜᱼᱟ, ᱟᱵᱚ ᱦᱚᱸᱛᱚ ᱢᱟᱲᱟᱝ ᱢᱤᱫᱴᱤᱡ ᱦᱚᱲ ᱥᱚᱢᱢᱟᱱ ᱵᱚᱱ ᱮᱢᱟ ᱠᱚᱣᱟ, ᱚᱱᱟ ᱯᱚᱨᱮ ᱵᱮᱥ ᱵᱚᱱ ᱵᱮᱥ ᱵᱚᱱ ᱠᱷᱚᱡᱚᱜᱚᱜᱼᱟ ᱟᱠᱚ ᱴᱷᱮᱱ ᱠᱷᱚᱱᱟᱜ᱾ ᱤᱧᱟᱹᱜ ᱢᱮᱱ ᱫᱚ, ᱟᱵᱚ ᱡᱚᱠᱷᱚᱱ ᱥᱚᱢᱢᱟᱱ ᱵᱚᱱ ᱮᱢᱟ ᱠᱚ ᱠᱷᱟᱱ, ᱟᱵᱚ ᱵᱚᱱ ᱢᱮᱱ ᱫᱟᱲᱮᱭᱟᱜᱼᱟ ᱢᱤᱫ ᱫᱤᱱ, ᱟᱞᱮ ᱛᱤᱥ ᱨᱮᱦᱚᱸ ᱚᱠᱚᱭ ᱵᱟᱞᱮ ᱚᱥᱚᱢᱢᱟᱱ ᱟᱠᱟᱫ ᱠᱚᱣᱟ, ᱟᱞᱮ ᱚᱠᱚᱭᱟᱜ ᱫᱷᱚᱨᱢᱚ ᱵᱤᱨᱳᱫᱷ ᱛᱮᱦᱚᱸ ᱵᱟᱞᱮ ᱢᱮᱱ ᱟᱠᱟᱫ᱾ ᱟᱞᱮᱭᱟᱜ ᱫᱷᱚᱨᱢᱚ ᱵᱤᱨᱳᱫᱷ ᱛᱮ ᱡᱟᱦᱟᱸᱭ ᱢᱮᱱ ᱠᱷᱟᱱ ᱫᱚ, ᱚᱱᱟ ᱫᱚ ᱟᱹᱰᱤ ᱜᱟᱱ ᱡᱟᱭᱜᱟ ᱢᱮᱱᱟᱜᱼᱟ, ᱟᱹᱰᱤ ᱜᱚᱴᱟ ᱡᱟᱭᱜᱟ ᱞᱮ ᱥᱮᱱᱚᱜᱼᱟ ᱢᱮᱱᱛᱮ ᱵᱚᱱ ᱢᱮᱱ ᱫᱟᱲᱮᱭᱟᱜᱼᱟ᱾ ᱤᱧᱟᱹᱜ ᱢᱮᱱ ᱫᱚ ᱚᱱᱟ᱾ ᱟᱨ ᱡᱟᱦᱟᱸᱭ ᱜᱮ ᱟᱵᱚ ᱟᱨᱦᱚᱸ ᱠᱚ ᱢᱮᱱᱮᱜᱼᱟ, ᱡᱩᱫᱤ ᱠᱚ ᱢᱮᱱᱮᱜᱼᱟ ᱚᱞ ᱪᱤᱠᱤ ᱨᱮᱱᱟᱜ ᱨᱤᱯᱷᱚᱨᱢ ᱞᱟᱹᱠᱛᱤ ᱟᱠᱟᱱᱟ, ᱤᱧ ᱢᱟᱧ ᱢᱮᱱᱟ ᱵᱚᱭᱦᱟ, ᱡᱟᱦᱟᱸᱭ, ᱟᱪᱪᱷᱟ, ᱩᱱᱫᱤᱱ ᱠᱷᱚᱱ ᱡᱟᱦᱟᱸ ᱵᱚᱱ ᱢᱟᱱᱟᱣ ᱵᱟᱛᱟᱣ ᱟᱠᱟᱫ, ᱚᱱᱟ ᱨᱮᱱᱟᱜ ᱨᱤᱯᱷᱚᱨᱢ ᱨᱮᱱᱟᱜ ᱪᱮᱫ ᱞᱟᱹᱠᱛᱤ ᱟᱠᱟᱱᱟ? ᱢᱮᱱᱮᱜᱼᱟ ᱠᱚ, ᱚᱠᱚᱭ ᱢᱮᱱᱮᱜᱼᱟ ᱦᱟᱱᱟ ᱵᱟᱞᱮ ᱫᱟᱲᱮᱭᱟᱜ ᱠᱟᱱᱟ, ᱱᱟᱣᱟ᱾ ᱟᱨᱮ ᱵᱟ, ᱟᱯᱮᱭᱟᱜ ᱞᱮᱠᱟᱛᱮ ᱚᱞ ᱯᱮ, ᱪᱮᱫᱟᱜ ᱵᱟᱭ ᱜᱟᱱᱚᱜ ᱠᱟᱱᱟ? ᱤᱝᱞᱤᱥ ᱚᱞ ᱚᱰᱚᱠ ᱟᱠᱟᱱᱟ, ᱤᱝᱞᱤᱥ ᱚᱞ ᱢᱟ ᱟᱵᱚ ᱥᱟᱱᱛᱟᱲ ᱛᱮ ᱚᱞ ᱯᱮ ᱢᱮᱱᱛᱮ, ᱟᱠᱚ ᱫᱚ ᱤᱝᱞᱤᱥ ᱚᱞ ᱫᱚᱠᱚ ᱨᱟᱠᱟᱵ ᱤᱝᱞᱤᱥ ᱚᱞ ᱞᱟᱹᱜᱤᱫ ᱛᱮ, ᱤᱝᱞᱤᱥ ᱚᱞ ᱫᱚ ᱥᱟᱱᱛᱟᱲ, ᱤᱝᱞᱤᱥ ᱪᱤᱠᱤ ᱛᱮ, ᱤᱝᱞᱤᱥ ᱟᱲᱟᱝ ᱛᱮ ᱥᱟᱱᱛᱟᱲ ᱟᱵᱚᱣᱟᱜ ᱵᱚᱱ ᱯᱨᱚᱠᱟᱥᱟ ᱢᱮᱱᱛᱮ ᱢᱟ ᱵᱟᱠᱚ ᱢᱮᱱ ᱟᱠᱟᱫ ᱵᱚᱱᱟ᱾ ᱟᱵᱚ ᱪᱮᱫᱟᱜ ᱚᱱᱟ ᱯᱟᱹᱪᱷᱞᱟᱹ ᱨᱮᱵᱚᱱ ᱫᱟᱹᱲᱟ? ᱪᱮ ᱩᱲᱤᱭᱟᱹ ᱚᱞ ᱚᱰᱚᱠ ᱟᱠᱟᱱᱟ, ᱩᱲᱤᱭᱟᱹ ᱫᱚ ᱩᱲᱤᱭᱟᱹ ᱛᱮ ᱚᱞᱚᱜ ᱞᱟᱹᱜᱤᱫ ᱛᱮ ᱚᱰᱚᱠ ᱟᱠᱟᱱᱟ᱾ ᱩᱲᱤᱭᱟᱹ ᱚᱞ ᱫᱚ ᱟᱵᱚ ᱥᱟᱱᱛᱟᱲ ᱞᱟᱹᱜᱤᱫ ᱫᱚ ᱵᱟᱭ ᱚᱰᱚᱠ ᱟᱠᱟᱱᱟ, ᱚᱱᱟ ᱫᱚ ᱩᱲᱤᱭᱟᱹ ᱛᱮ ᱚᱞᱚᱜ ᱞᱟᱹᱜᱤᱫ ᱢᱮᱱᱛᱮ᱾ ᱦᱮᱞᱮ, ᱚᱱᱟ ᱩᱲᱤᱭᱟᱹ ᱛᱮ ᱟᱵᱚ ᱱᱤᱛᱚᱜ ᱵᱚ, ᱚᱱᱮ ᱢᱟ ᱮᱦᱚᱵ ᱛᱮ ᱟᱵᱚ ᱜᱮᱵᱚᱱ ᱯᱨᱚᱯᱟᱜᱟᱱᱰᱟ, ᱟᱵᱚ ᱜᱮᱵᱚᱱ ᱱᱤᱨᱞᱚᱡᱚᱜ ᱠᱟᱱᱟ᱾ ᱟᱵᱚᱣᱟᱜ ᱥᱟᱱᱛᱟᱲ, ᱟᱵᱚᱣᱟᱜ ᱚᱞᱪᱤᱠᱤ ᱛᱟᱦᱮᱱ ᱛᱩᱞᱩᱡ, ᱟᱵᱚᱣᱟᱜ ᱨᱚᱲ ᱛᱮ, ᱟᱵᱚᱣᱟᱜ ᱚᱞ ᱛᱮ ᱵᱟᱝ ᱚᱞ ᱠᱟᱛᱮ, ᱟᱵᱚᱣᱟᱜ ᱚᱲᱟᱜ ᱨᱮᱦᱚᱸ ᱮᱴᱟᱜ ᱡᱟᱹᱛᱤ ᱛᱮᱵᱚᱱ ᱨᱚᱲ ᱠᱟᱱᱟ, ᱮᱴᱟᱜᱟᱜ ᱛᱮᱵᱚᱱ ᱜᱟᱯᱟᱞ ᱢᱟᱨᱟᱜ ᱠᱟᱱᱟ᱾ ᱤᱧ ᱢᱟᱧ ᱢᱮᱱ ᱟᱠᱟᱫ ᱯᱮ ᱜᱮᱭᱟ ᱵᱚᱭᱦᱟ, ᱜᱤᱫᱽᱨᱟᱹ ᱯᱤᱫᱽᱨᱟᱹ ᱵᱟᱦᱨᱮ ᱵᱚᱱ ᱛᱟᱦᱮᱱ ᱠᱟᱱᱟ, ᱜᱤᱫᱽᱨᱟᱹ ᱯᱤᱫᱽᱨᱟᱹ ᱪᱮᱫᱚᱜ ᱞᱟᱹᱜᱤᱫ ᱛᱮ ᱢᱟᱲᱟᱝ ᱫᱚ ᱮᱴᱟᱜ ᱨᱚᱲ ᱛᱮᱵᱚᱱ ᱪᱮᱫ ᱦᱚᱪᱚ ᱠᱚᱜᱮᱭᱟ, ᱮᱴᱟᱜ ᱚᱞ ᱛᱮᱵᱚᱱ ᱪᱮᱫ ᱦᱚᱪᱚ ᱠᱚᱣᱟ᱾ ᱚᱱᱟ ᱥᱟᱞᱟᱜ ᱛᱮ ᱠᱤᱱᱛᱩ ᱟᱵᱚᱣᱟᱜ ᱠᱚᱨᱛᱚᱵᱽᱵᱚ ᱠᱟᱱᱟ, ᱜᱤᱫᱽᱨᱟᱹ ᱠᱚᱫᱚ ᱚᱞᱪᱤᱠᱤ ᱵᱚᱱ ᱪᱮᱫ ᱦᱚᱪᱚ ᱠᱚᱣᱟ, ᱚᱞ ᱟᱵᱚᱣᱟᱜ ᱥᱟᱱᱛᱟᱲ ᱛᱮᱵᱚᱱ ᱨᱚᱲ ᱦᱚᱪᱚ ᱠᱚᱣᱟ ᱢᱮᱱᱛᱮ, ᱟᱵᱚᱣᱟᱜ ᱟᱲᱟᱝ ᱛᱮᱵᱚᱱ ᱨᱚᱲ ᱦᱚᱪᱚ ᱠᱚᱣᱟ ᱢᱮᱱᱛᱮ᱾ ᱢᱮᱱᱠᱷᱟᱱ ᱛᱤᱱᱟᱹᱜ ᱚᱱᱟ ᱵᱚᱱ ᱢᱟᱱᱟᱣᱮᱫᱼᱟ? ᱛᱤᱱᱟᱹᱜ ᱦᱚᱲ ᱚᱱᱟ ᱦᱚᱨ ᱛᱮᱵᱚᱱ ᱛᱟᱲᱟᱢᱮᱫᱼᱟ? ᱢᱟᱲᱟᱝ ᱟᱯᱮ ᱞᱟᱹᱭ ᱯᱮ ᱛᱟᱵᱚ᱾ ᱚᱱᱟ ᱦᱚᱨ ᱛᱮ ᱵᱟᱝ ᱛᱟᱲᱟᱢ ᱠᱟᱛᱮ ᱟᱵᱚ ᱡᱩᱫᱤ ᱵᱟᱹᱴᱩ ᱥᱟᱹᱴᱩ ᱵᱚᱱ ᱨᱚᱲᱟ, ᱚᱱᱟ ᱛᱤᱥ ᱨᱮᱦᱚᱸ ᱛᱟᱵᱚ ᱢᱚᱪᱟ ᱫᱚ ᱵᱟᱝᱜᱮ ᱥᱚᱵᱷᱟᱜᱼᱟ, ᱢᱚᱴᱮ ᱢᱚᱴ ᱵᱟᱭ ᱥᱚᱵᱷᱟᱜᱼᱟ᱾ ᱥᱟᱶᱛᱮ ᱵᱚᱭᱦᱟ, ᱟᱵᱚ ᱫᱚ ᱱᱤᱛᱚᱜ ᱫᱚ ᱵᱷᱟᱹᱵᱤ ᱢᱟ, ᱟᱨᱚ ᱢᱤᱫᱴᱤᱡ, ᱚᱱᱟ ᱫᱚ ᱢᱤᱫᱴᱤᱡ ᱢᱟᱱᱮ ᱟᱯᱮ ᱫᱚ ᱦᱩᱭᱟᱹ ᱛᱮ ᱢᱚᱡᱟ ᱟᱠᱟᱨ ᱛᱮᱦᱚᱸ ᱯᱮ ᱵᱷᱟᱹᱵᱤ ᱨᱮᱦᱚᱸ, ᱟᱵᱚ ᱫᱚ ᱢᱮᱱᱠᱷᱟᱱ ᱡᱟᱦᱟᱸ ᱛᱤᱱ ᱨᱮᱜᱮ ᱟᱵᱚ ᱦᱚᱲ ᱠᱚ ᱯᱟᱨᱚᱵᱚᱜᱼᱟ ᱵᱚᱱ, ᱯᱩᱱᱟᱹᱭᱚᱜᱼᱟ ᱵᱚᱱ, ᱵᱷᱤᱛᱟᱹᱨ ᱜᱩᱨᱤᱡ ᱞᱟᱹᱜᱤᱫ ᱵᱚᱱ ᱥᱮᱱᱚᱜᱼᱟ, ᱵᱷᱤᱛᱟᱹᱨ ᱜᱩᱨᱤᱡ ᱥᱮᱸᱫᱽᱨᱟ ᱵᱚᱱ ᱥᱮᱱᱚᱜᱼᱟ, ᱵᱷᱤᱛᱟᱹᱨ ᱵᱚᱱ ᱜᱩᱨᱤᱡᱟ ᱢᱮᱱᱛᱮ᱾ ᱟᱵᱚ ᱫᱚ ᱵᱷᱟᱹᱵᱤ ᱢᱟ ᱛᱮᱦᱮᱧ ᱫᱚ ᱢᱚᱭᱩᱨᱵᱷᱚᱸᱡᱽ ᱨᱟᱡᱽᱡᱚ ᱡᱩᱫᱤ ᱵᱚᱱ ᱧᱟᱢ ᱞᱟᱹᱜᱤᱫ ᱢᱮᱱᱛᱮ ᱵᱚᱱ ᱟᱥᱟᱭᱮᱜᱼᱟ, ᱟᱵᱚ ᱢᱚᱭᱩᱨᱵᱷᱚᱸᱡᱽ ᱢᱤᱫᱴᱤᱡ ᱛᱟᱵᱚ ᱵᱷᱤᱛᱟᱹᱨ ᱵᱚᱸᱜᱟ, ᱵᱷᱤᱛᱟᱹᱨ ᱨᱮ ᱟᱵᱚᱨᱮᱱ ᱵᱚᱸᱜᱟ ᱵᱩᱨᱩ ᱵᱚᱱ ᱛᱷᱟᱯᱚᱱ ᱠᱚᱣᱟ ᱢᱮᱱᱛᱮ ᱵᱚᱱ ᱵᱷᱟᱹᱵᱤ ᱟᱠᱟᱫᱼᱟ᱾ ᱢᱮᱱᱠᱷᱟᱱ ᱟᱵᱚ ᱢᱟ ᱢᱤᱫ ᱦᱚᱲ ᱜᱩᱨᱤᱡ ᱡᱩᱫᱤ ᱥᱮᱸᱫᱽᱨᱟ ᱞᱟᱹᱜᱤᱫ ᱡᱩᱫᱤ ᱴᱟᱺᱰᱤ ᱴᱤᱠᱚᱨᱮᱢ ᱫᱟᱬᱟᱱᱟ, ᱚᱠᱟᱨᱮ ᱡᱩᱫᱤ ᱦᱚᱲ ᱜᱩᱨᱤᱡ ᱮᱢ ᱧᱟᱢ ᱟᱠᱟᱫᱼᱟ, ᱚᱱᱟ ᱢᱟ ᱥᱚ ᱧᱚᱜ ᱠᱮᱫ ᱠᱷᱟᱱ ᱢᱩ ᱨᱮ ᱵᱟᱡᱟᱣ ᱮᱱ ᱠᱷᱟᱱ, ᱦᱚᱲ ᱜᱩᱨᱤᱡ ᱟᱫᱚᱢ ᱠᱚᱭᱚᱜ ᱵᱟᱲᱟᱭᱟ, ᱚᱠᱟᱨᱮ ᱥᱚ ᱠᱟᱱᱟ, ᱚᱱᱟ ᱫᱚᱢ ᱥᱮᱸᱫᱽᱨᱟᱭᱮᱜᱼᱟ᱾ ᱠᱤᱱᱛᱩ ᱰᱟᱹᱝᱨᱤ ᱜᱩᱨᱤᱡ, ᱰᱟᱹᱝᱨᱤ ᱜᱩᱨᱤᱡ ᱫᱚ ᱵᱟᱭ ᱥᱚᱣᱟ, ᱚᱱᱟ ᱵᱟᱢ ᱧᱮᱞ ᱧᱟᱢ ᱜᱚᱫᱟ᱾ ᱚᱱᱟ ᱫᱚ ᱦᱟᱸᱜ ᱦᱟᱱᱛᱮ ᱱᱟᱛᱮ ᱠᱚᱭᱚᱜ ᱛᱟᱢᱟ, ᱚᱱᱟ ᱪᱤᱠᱟ, ᱢᱟᱱᱮ, ᱠᱤᱱᱛᱩ ᱰᱟᱹᱝᱨᱤ ᱜᱩᱨᱤᱡ ᱛᱮᱜᱮ ᱵᱷᱤᱛᱟᱹᱨ ᱫᱚᱢ ᱜᱩᱨᱤᱡᱟ, ᱦᱚᱲ ᱜᱩᱨᱤᱡ ᱛᱮᱫᱚ ᱵᱷᱤᱛᱟᱹᱨ ᱫᱚ ᱵᱟᱢ ᱜᱩᱨᱤᱡᱟ ᱵᱚᱭᱦᱟ᱾ ᱢᱟᱱᱮ, ᱨᱚᱲ ᱨᱮᱱᱟᱜ ᱩᱫᱽᱫᱮᱥᱥᱚ ᱠᱟᱱᱟ ᱢᱤᱫᱴᱟᱝ ᱴᱷᱤᱠᱟᱹ ᱤᱫᱤ ᱯᱮ ᱛᱟᱵᱚ, ᱨᱚᱲ ᱨᱮᱱᱟᱜ ᱥᱟᱨᱚ ᱢᱚᱨᱢᱚ ᱴᱷᱤᱠᱟᱹᱭ ᱯᱮ ᱛᱟᱵᱚ᱾ ᱪᱮᱫ ᱤᱧ ᱢᱮᱛᱟ ᱯᱮ ᱠᱟᱱᱟ? ᱟᱵᱚ ᱫᱚ ᱟᱵᱚᱣᱟᱜ ᱥᱟᱹᱜᱩᱱ ᱠᱟᱹᱢᱤ ᱨᱮᱵᱚᱱ ᱚᱰᱚᱠᱚᱜ ᱠᱟᱱᱟ, ᱵᱟᱹᱲᱤᱡ ᱠᱟᱹᱢᱤ ᱛᱮᱫᱚ ᱵᱟᱵᱚᱱ ᱞᱟᱦᱟᱜ ᱠᱟᱱᱟ, ᱵᱟᱹᱲᱤᱡ ᱦᱚᱨ ᱫᱚ ᱵᱟᱵᱚᱱ ᱥᱮᱸᱫᱽᱨᱟ ᱯᱟᱸᱡᱟᱭᱮᱜᱼᱟ᱾ ᱩᱱᱫᱤᱱ ᱨᱮᱦᱚᱸ ᱚᱱᱮ ᱵᱚᱱ ᱢᱮᱱ ᱠᱟᱜ, ᱩᱱᱫᱤᱱ ᱨᱮᱦᱚᱸ ᱛᱟᱵᱚ ᱟᱵᱚᱨᱮᱱ ᱢᱟᱨᱟᱝ ᱢᱟᱨᱟᱝ ᱜᱟᱹᱠᱷᱩᱲᱤᱭᱟᱹ ᱠᱚ, ᱢᱟᱨᱟᱝ ᱢᱟᱨᱟᱝ ᱦᱚᱲ ᱠᱚ ᱟᱹᱰᱤ ᱜᱮ ᱢᱟᱨᱟᱝ ᱠᱚ ᱪᱤᱱᱛᱟᱹ ᱞᱮᱫᱟ᱾ ᱚᱱᱟ ᱵᱮᱲᱟ ᱨᱮᱱᱟᱜ ᱪᱤᱱᱛᱟᱹ ᱫᱷᱟᱨᱟ ᱡᱩᱫᱤ ᱩᱱᱟᱹᱜ ᱥᱮᱬᱟ ᱛᱟᱦᱮᱸ, ᱢᱟᱱᱮ ᱱᱤᱛᱚᱜᱟᱜ ᱪᱤᱱᱛᱟᱹ ᱦᱤᱥᱟᱹᱵ ᱛᱮ ᱚᱱᱟ ᱛᱤᱱᱟᱹᱜ, ᱚᱠᱟ ᱨᱮᱱᱟᱜ ᱪᱤᱱᱛᱟᱹ ᱫᱷᱟᱨᱟ ᱠᱟᱱᱟ? ᱚᱱᱟ ᱪᱤᱠᱟ ᱢᱟᱱᱮ ᱠᱷᱟᱨᱟᱯ ᱡᱤᱱᱤᱥ ᱨᱮᱫᱚ ᱢᱚᱴᱮ ᱢᱚᱴ ᱟᱞᱚᱯᱮ ᱠᱚᱭᱚᱜᱟ᱾ ᱤᱧᱟᱹᱜ ᱢᱮᱱ ᱫᱚ ᱦᱚᱲ ᱜᱩᱨᱤᱡ ᱫᱚ ᱥᱚ ᱜᱮᱭᱟ ᱵᱚᱭᱦᱟ, ᱚᱱᱟ ᱫᱚᱢ ᱥᱮᱸᱫᱽᱨᱟᱣᱟᱜ ᱠᱟᱱᱟ, ᱠᱤᱱᱛᱩ ᱰᱟᱹᱝᱨᱤ ᱜᱩᱨᱤᱡ ᱫᱚ ᱵᱟᱢ ᱥᱮᱸᱫᱽᱨᱟᱭᱮᱜᱼᱟ᱾ ᱰᱟᱹᱝᱨᱤ ᱜᱩᱨᱤᱡ ᱛᱮᱫᱚ ᱵᱚᱭᱦᱟ ᱵᱷᱤᱛᱟᱹᱨᱮᱢ ᱜᱩᱨᱤᱡ ᱜᱮᱭᱟ, ᱪᱟᱥ ᱦᱚᱸ ᱰᱟᱹᱝᱨᱤ ᱜᱩᱨᱤᱡ ᱛᱮᱜᱮᱢ ᱪᱟᱥᱮᱜᱼᱟ᱾ ᱰᱟᱹᱝᱨᱤ ᱜᱩᱨᱤᱡ ᱛᱮᱱᱟᱜ ᱪᱟᱥ ᱫᱚ ᱛᱟᱢ ᱦᱩᱭᱩᱜᱼᱟ, ᱦᱚᱲ ᱜᱩᱨᱤᱡ ᱛᱮᱫᱚ ᱵᱟᱭ ᱦᱩᱭᱩᱜᱼᱟ᱾ ᱤᱧᱟᱹᱜ ᱢᱮᱱ ᱨᱮᱱᱟᱜ ᱩᱫᱽᱫᱮᱥᱥᱚ ᱫᱚ, ᱚᱠᱚᱭ ᱡᱟᱦᱟᱸ ᱛᱤᱱᱟᱹᱜ ᱜᱮ ᱵᱟᱹᱴᱩ ᱥᱟᱹᱴᱩ ᱠᱚ ᱢᱮᱛᱟᱫ ᱵᱚᱱ, ᱤᱧᱟᱹᱜ ᱢᱮᱱ ᱫᱚ ᱟᱯᱮ ᱫᱚ ᱩᱱᱠᱩ ᱴᱷᱮᱱ ᱥᱟᱦᱟᱜ ᱯᱮ᱾ ᱵᱟᱯᱮ ᱠᱩᱥᱤᱭᱟᱭ ᱠᱟᱱᱟ, ᱵᱟᱯᱮ ᱠᱩᱥᱤᱭᱟᱜ ᱠᱟᱱᱟ, ᱩᱱᱤ ᱴᱷᱮᱱ ᱥᱟᱦᱟᱜ ᱯᱮ᱾ ᱩᱱᱤᱭᱟᱜ ᱫᱚ ᱤᱱᱰᱟᱭᱨᱮᱠᱴᱞᱤ ᱯᱨᱚᱯᱟᱜᱚᱱᱰᱟ ᱞᱟᱹᱜᱤᱫ ᱫᱚ, ᱩᱱᱤ ᱫᱚ ᱤᱱᱰᱟᱭᱨᱮᱠᱴᱞᱤ ᱯᱨᱚᱪᱟᱨ ᱯᱨᱚᱥᱟᱨ ᱫᱚ ᱟᱞᱚᱯᱮ ᱠᱚᱨᱟᱣᱟ᱾ ᱢᱟᱱᱮ ᱡᱟᱦᱟᱸ ᱪᱮ ᱢᱟᱱᱮ ᱩᱱᱤᱭᱟᱜ ᱡᱩᱫᱤ ᱟᱯᱮ ᱯᱨᱚᱪᱟᱨ ᱟᱯᱮ, ᱯᱨᱚᱥᱟᱨ ᱟᱯᱮ, ᱯᱨᱚᱯᱟᱜᱚᱱᱰᱟᱭᱟᱯᱮ, ᱛᱮᱦᱮᱧ ᱢᱤᱫ ᱦᱚᱲᱮ ᱧᱮᱞᱮᱜᱼᱟ ᱟᱡᱟᱜ ᱪᱮᱱᱮᱞ, ᱢᱤᱫ ᱦᱚᱲ ᱠᱚ ᱯᱟᱸᱡᱟᱭᱮ ᱠᱟᱱᱟ, ᱟᱡ ᱚᱱᱟ ᱧᱮᱞ ᱞᱟᱹᱜᱤᱫ ᱛᱮ ᱟᱨᱦᱚᱸ 10 ᱡᱚᱱ ᱠᱚ ᱚᱰᱚᱠᱚᱜᱼᱟ, ᱦᱟᱯᱮ ᱥᱮ ᱩᱱᱤ ᱪᱮᱫ ᱞᱮᱠᱟᱭ ᱨᱚᱲ ᱟᱠᱟᱫᱼᱟ, ᱪᱮᱫ ᱪᱮᱠᱟ ᱱᱩᱭ ᱦᱚᱲ ᱱᱩᱭᱮ ᱱᱚᱝᱠᱟᱭ ᱢᱮᱛᱟᱭ ᱠᱟᱱᱟ᱾ ᱴᱷᱤᱠᱟᱹᱭ ᱯᱮ ᱛᱟᱵᱚ, ᱟᱵᱚ ᱛᱮᱜᱮ ᱚᱱᱟ ᱡᱤᱱᱤᱥ ᱦᱚᱸ ᱟᱨᱚ ᱟᱵᱚᱣᱟᱜ ᱜᱮ ᱠᱷᱟᱨᱟᱯ ᱡᱤᱱᱤᱥ ᱟᱵᱚ ᱵᱚᱱ ᱟᱠᱚ ᱴᱷᱮᱱ ᱵᱚᱱ ᱥᱮᱴᱮᱨᱮᱜᱼᱟ᱾ ᱚᱱᱟ ᱪᱤᱠᱟ ᱚᱱᱟ ᱡᱤᱱᱤᱥ ᱦᱚᱸ ᱯᱟᱹᱪᱷᱞᱟᱹ ᱨᱮᱫᱚ ᱟᱞᱚᱯᱮ ᱫᱟᱹᱲᱟ, ᱟᱞᱚᱯᱮ ᱠᱚᱭᱚᱜᱟ᱾ ᱚᱸᱰᱮ ᱫᱚ ᱚᱱᱟ ᱫᱚ ᱠᱚᱭᱚᱜ ᱠᱟᱛᱮ ᱵᱟᱹᱜᱤ ᱜᱤᱰᱤ ᱦᱚᱴᱚᱣᱟᱜ ᱯᱮ᱾ ᱢᱚᱴᱮ ᱢᱚᱴ ᱚᱱᱟᱛᱮ ᱵᱚᱦᱚᱜ ᱟᱞᱚᱯᱮ ᱠᱷᱟᱲᱟᱣᱟ, ᱵᱚᱦᱚᱜ ᱟᱞᱚᱯᱮ ᱞᱚᱞᱚᱭᱟ᱾ ᱟᱵᱚᱣᱟᱜ ᱢᱤᱫᱴᱤᱡ ᱜᱮ ᱞᱚᱠᱠᱷᱚ ᱫᱚ ᱛᱟᱦᱮᱱ ᱢᱟ, ᱟᱞᱮ ᱞᱮ ᱥᱮᱴᱮᱨᱚᱜᱼᱟ ᱞᱮ, ᱟᱞᱮ ᱞᱚᱠᱠᱷᱚ ᱫᱚ ᱛᱟᱦᱮᱱ ᱢᱟ ᱡᱮᱢᱚᱱ ᱵᱷᱚᱸᱡᱽ ᱫᱤᱥᱚᱢ᱾ ᱟᱨ ᱱᱚᱣᱟ ᱫᱚ ᱵᱚᱭᱦᱟ ᱥᱟᱫᱷᱤᱱ ᱵᱷᱟᱨᱚᱛ ᱠᱟᱱᱟ, ᱢᱟᱲᱟᱝ ᱨᱤᱧ ᱢᱮᱛᱟᱫ ᱯᱮ ᱡᱚᱛᱚ ᱦᱚᱲᱟᱜ, ᱠᱤᱱᱛᱩ ᱟᱵᱚᱣᱟᱜ ᱫᱷᱚᱨᱚᱢ, ᱟᱵᱚᱣᱟᱜ ᱪᱤᱠᱤ ᱪᱮᱛᱟᱱ ᱨᱮ ᱟᱵᱚᱣᱟᱜ ᱫᱷᱚᱨᱚᱢ ᱨᱮᱱᱟᱜ ᱵᱤᱨᱳᱫᱷ ᱠᱟᱛᱮ, ᱟᱵᱚᱣᱟᱜ ᱪᱤᱠᱤ ᱨᱮᱱᱟᱜ ᱵᱤᱨᱳᱫᱷ ᱠᱟᱛᱮ ᱡᱩᱫᱤ ᱡᱟᱦᱟᱸᱭᱮ ᱢᱮᱱᱠᱷᱟᱱ, ᱚᱱᱟ ᱫᱚ ᱟᱹᱰᱤ ᱠᱚᱲᱟ ᱡᱚᱵᱟᱵ ᱯᱮ ᱮᱢᱟᱭᱟ ᱢᱮᱱᱛᱮ ᱥᱚᱝᱵᱤᱫᱷᱟᱱ ᱨᱮᱱᱟᱜ ᱚᱠᱟ ᱟᱨᱴᱤᱠᱮᱞ ᱦᱤᱥᱟᱹᱵ ᱛᱮ ᱟᱯᱮ ᱩᱱᱤ ᱵᱤᱨᱳᱫᱷ ᱯᱮ ᱮᱢᱟᱭᱟ, ᱵᱤᱨᱳᱫᱷᱮᱭᱟ ᱯᱮ᱾ ᱮᱴᱟᱜ ᱞᱮᱠᱟ ᱛᱮᱫᱚ ᱵᱟᱯᱮ ᱵᱤᱨᱳᱫᱷᱮᱭᱟ᱾ ᱮᱴᱟᱜ ᱞᱮᱠᱟᱛᱮ ᱯᱮ ᱵᱤᱨᱳᱫᱷ, ᱟᱯᱮ ᱜᱮᱯᱮ ᱫᱟᱞ ᱫᱩᱲᱩᱵ ᱦᱚᱪᱚᱜᱼᱟ, ᱫᱟᱞ ᱜᱚᱞᱴᱷᱟᱣ ᱦᱚᱪᱚᱜᱼᱟ ᱵᱚᱱ᱾ ᱡᱮᱢᱚᱱ ᱚᱱᱠᱟ ᱫᱚ ᱟᱞᱚᱵᱚᱱ ᱠᱟᱹᱢᱤ ᱢᱟ, ᱡᱟᱦᱟᱸ ᱪᱮ ᱟᱵᱚ ᱞᱟᱹᱜᱤᱫ ᱠᱷᱟᱨᱟᱯᱚᱜᱼᱟ᱾ ᱟᱵᱚ ᱫᱚᱧ ᱢᱮᱱ ᱟᱠᱟᱫ ᱯᱮ, ᱟᱹᱰᱤ ᱥᱚᱝᱡᱚᱢᱚᱛᱟ ᱟᱪᱚᱨᱚᱱ ᱯᱟᱲᱟᱣᱟ᱾ ᱥᱚᱝᱜᱨᱟᱢᱤᱭᱟᱜ ᱞᱚᱠᱠᱷᱚᱱ ᱫᱚ ᱢᱟᱱᱮ ᱚᱥᱚᱝᱡᱚᱛᱟ, ᱪᱮ ᱚᱥᱚᱝᱡᱚᱛᱟ ᱫᱚ ᱞᱚᱠᱠᱷᱚᱱ ᱫᱚ ᱵᱟᱝ ᱠᱟᱱᱟ᱾ ᱟᱵᱚ ᱥᱚᱝᱡᱚᱢᱚᱛᱟ ᱵᱚᱱ ᱟᱪᱚᱨᱚᱱ ᱞᱮ ᱮᱱᱟᱝ ᱟᱵᱚ ᱫᱚ ᱦᱚᱲ ᱠᱚ ᱯᱟᱸᱡᱟ ᱵᱚᱱᱟ, ᱟᱵᱚᱣᱟᱜ ᱦᱚᱨ ᱰᱟᱦᱟᱨ ᱠᱚ ᱯᱟᱸᱡᱟᱭᱟ, ᱵᱟᱝᱟ ᱵᱩᱜᱤ ᱠᱚ ᱨᱚᱲᱮᱫᱼᱟ ᱢᱮᱱᱛᱮ᱾ ᱡᱩᱫᱤ ᱥᱚᱝᱡᱚᱢᱚᱛᱟ ᱵᱟᱵᱚᱱ ᱟᱪᱚᱨᱚᱱᱮᱭᱟ, ᱵᱟᱹᱴᱩ ᱥᱟᱹᱴᱩ ᱵᱚᱱ ᱨᱚᱲᱟ, ᱚᱠᱚᱭ ᱦᱚᱸ ᱢᱤᱫᱴᱤᱡ ᱦᱚᱲ ᱵᱟᱠᱚ ᱯᱟᱸᱡᱟ ᱵᱚᱱᱟ ᱵᱚᱭᱦᱟ᱾ ᱚᱱᱟ ᱪᱤᱠᱟᱹ ᱟᱯᱮ ᱴᱷᱮᱱ ᱟᱹᱰᱤ ᱟᱹᱰᱤ ᱱᱮᱦᱚᱨ, ᱟᱵᱚ ᱥᱚᱝᱜᱨᱟᱢᱤ ᱠᱚᱴᱷᱮᱱ ᱟᱹᱰᱤ ᱟᱹᱰᱤ ᱱᱮᱦᱚᱨ, ᱵᱩᱜᱤ ᱟᱨ ᱵᱟᱹᱲᱤᱡ ᱵᱚᱱ ᱥᱟᱞᱟᱭ ᱢᱟ, ᱥᱟᱞᱟ ᱫᱟᱲᱮᱭᱟᱜ ᱢᱟᱵᱚᱱ᱾ ᱵᱩᱜᱤᱭᱟᱜ ᱵᱚᱱ ᱟᱯᱱᱟᱨᱟ, ᱵᱩᱜᱤᱭᱟᱜ ᱨᱮᱱᱟᱜ ᱵᱚᱱ ᱯᱨᱚᱪᱟᱨᱟ, ᱵᱩᱜᱤᱭᱟᱜ ᱨᱮᱱᱟᱜ ᱵᱚᱱ ᱯᱨᱚᱥᱟᱨᱟ᱾ ᱵᱟᱹᱲᱤᱡᱟᱜ ᱫᱚ ᱵᱟᱵᱚᱱ ᱠᱚᱭᱚᱜᱟ, ᱚᱱᱟ ᱫᱚᱵᱚᱱ ᱜᱤᱰᱤ ᱦᱚᱴᱚ ᱠᱟᱜᱼᱟ᱾ ᱟᱵᱚ ᱧᱮᱞ ᱯᱮ, ᱦᱚᱲ ᱜᱩᱨᱤᱡ ᱜᱤᱰᱤ ᱫᱚ ᱟᱹᱰᱤ ᱥᱟᱺᱜᱤᱧᱮᱢ ᱪᱟᱞᱟᱜᱼᱟ᱾ ᱟᱵᱚ ᱦᱚᱲ ᱠᱚ ᱟᱵᱚᱣᱟᱜ ᱜᱩᱨᱤᱡ ᱜᱤᱰᱤ ᱫᱚ ᱟᱹᱰᱤ ᱩᱠᱩ ᱨᱮᱵᱚᱱ ᱜᱤᱰᱤᱭᱮᱜᱼᱟ, ᱢᱮᱱᱠᱷᱟᱱ ᱰᱟᱹᱝᱨᱤ ᱜᱩᱨᱤᱡ ᱫᱚ ᱵᱚᱭᱦᱟ ᱞᱟᱹᱠᱛᱤᱭᱟᱱᱟ ᱢᱮᱱᱛᱮ ᱥᱩᱨ ᱨᱮᱜᱮ ᱵᱚᱱ ᱜᱤᱰᱤᱭᱮᱜᱼᱟ᱾ ᱥᱩᱨ ᱨᱮᱜᱮ ᱟᱵᱚ ᱡᱮᱢᱚᱱ ᱢᱮᱫ, ᱢᱟᱱᱮ ᱱᱩᱱᱟᱹᱜ ᱥᱩᱨ ᱨᱮᱵᱚᱱ ᱜᱤᱰᱤᱭᱟ, ᱟᱫᱚ ᱢᱮᱫ ᱛᱮᱦᱚᱸ ᱢᱤᱫ ᱞᱮᱛᱟᱲ ᱵᱚᱱ ᱧᱮᱞᱮᱫ ᱜᱮᱭᱟ, ᱢᱤᱫ ᱫᱷᱟᱣ ᱦᱚᱨᱦᱚᱭᱮᱫ ᱜᱮᱭᱟ ᱵᱚᱱ᱾ ᱚᱱᱟ ᱵᱷᱟᱹᱵᱤ ᱠᱟᱛᱮ, ᱚᱱᱟ ᱠᱷᱟᱹᱛᱤᱨ ᱛᱮᱜᱮ ᱛᱮᱦᱮᱧ ᱫᱚ ᱟᱯᱮ ᱴᱷᱮᱱ ᱟᱹᱯᱤᱞ ᱟᱯᱮ ᱠᱟᱹᱱᱟᱹᱧ, ᱡᱟᱦᱟᱸ ᱯᱮ ᱵᱷᱟᱹᱵᱤᱭᱮᱫᱼᱟ ᱛᱟᱵᱚ ᱟᱯᱮᱭᱟᱜ ᱵᱟᱹᱲᱤᱡ ᱜᱮᱭᱟ, ᱡᱟᱦᱟᱸ ᱜᱮ ᱯᱮ ᱯᱳᱥᱴ ᱟᱠᱟᱫ ᱛᱟᱵᱚ, ᱡᱟᱦᱟᱸᱭ ᱜᱮᱵᱚᱱ ᱯᱳᱥᱴ ᱠᱟᱜ, ᱵᱟᱹᱲᱤᱡᱟᱜ ᱤᱫᱤ ᱠᱟᱛᱮ ᱡᱟᱦᱟᱸᱭ ᱵᱚᱱ ᱯᱳᱥᱴ ᱟᱠᱟᱫᱼᱟ, ᱚᱱᱟ ᱠᱚ ᱟᱹᱰᱤ ᱞᱚᱜᱚᱱ ᱛᱮ ᱞᱚᱜᱚᱱ ᱟᱵᱚᱣᱟᱜ ᱯᱳᱥᱴ ᱠᱚ ᱯᱷᱮᱥᱵᱩᱠ ᱦᱩᱭᱮᱱ, ᱤᱭᱩᱴᱤᱭᱩᱵ ᱦᱩᱭᱮᱱ, ᱜᱚᱴᱟ ᱠᱷᱚᱱᱟᱜ ᱰᱤᱞᱤᱴ ᱜᱤᱰᱤ ᱠᱟᱜ ᱯᱮ᱾ ᱟᱹᱰᱤ ᱞᱚᱜᱚᱱ ᱛᱮ ᱞᱚᱜᱚᱱ ᱰᱤᱞᱤᱴ ᱜᱤᱰᱤ ᱠᱟᱜ ᱯᱮ᱾ ᱥᱟᱶᱛᱮ ᱟᱯᱮ ᱡᱟᱦᱟᱸᱭ ᱯᱮ ᱵᱷᱟᱹᱵᱤᱭᱮᱜᱼᱟ, ᱚᱠᱚᱭ ᱫᱚ ᱦᱟᱱᱠᱟᱱ ᱜᱮᱭᱟ, ᱱᱟᱝᱠᱟ ᱜᱮᱭᱟ, ᱚᱠᱚᱭ ᱫᱚ ᱟᱵᱚᱣᱟᱜ ᱡᱟᱹᱛᱤ ᱵᱤᱨᱳᱫᱷ ᱮ ᱨᱚᱲᱮᱜᱼᱟ, ᱚᱠᱚᱭ ᱫᱚ ᱟᱵᱚᱣᱟᱜ ᱫᱷᱚᱨᱚᱢ ᱵᱤᱨᱳᱫᱷ ᱮ ᱨᱚᱲᱮᱜᱼᱟ, ᱟᱵᱚᱣᱟᱜ ᱥᱚᱝᱜᱨᱟᱢ ᱵᱤᱨᱳᱫᱷ ᱛᱮ ᱨᱚᱲᱮᱜᱼᱟ, ᱟᱹᱰᱤ ᱞᱚᱜᱚᱱ ᱛᱮ ᱞᱚᱜᱚᱱ ᱩᱱᱤ ᱫᱚ ᱵᱟᱹᱲᱤᱡ ᱜᱤᱰᱤ ᱠᱟᱭ ᱯᱮ, ᱦᱚᱨ ᱠᱷᱚᱱᱟᱜ ᱥᱟᱦᱟ ᱜᱤᱰᱤ ᱠᱟᱭ ᱯᱮ᱾ ᱟᱯᱮᱧ ᱢᱮᱛᱟᱫ ᱯᱮ ᱞᱮᱠᱟ, ᱠᱩᱞ ᱵᱟᱞᱟ ᱢᱮᱱᱟᱜ ᱟᱠᱟᱫ ᱠᱚᱣᱟ, ᱚᱱᱛᱮ ᱫᱩᱲᱩᱵ ᱟᱠᱟᱱᱟ ᱠᱚ, ᱦᱚᱨᱦᱚ ᱟᱠᱟᱫ ᱠᱚ, ᱚᱱᱟ ᱦᱚᱨ ᱠᱷᱚᱱᱟᱜ ᱥᱟᱦᱟ ᱠᱟᱛᱮ ᱮᱴᱟᱜ ᱦᱚᱨ ᱛᱮᱵᱚᱱ ᱪᱟᱞᱟᱜᱼᱟ, ᱛᱚᱵᱮ ᱨᱮᱦᱚᱸ ᱟᱵᱚᱣᱟᱜ ᱡᱟᱭᱜᱟ ᱵᱚᱱ ᱥᱮᱴᱮᱨᱚᱜᱼᱟ ᱢᱮᱱᱛᱮ ᱟᱯᱮ ᱩᱭᱦᱟᱹᱨ ᱠᱟᱜ ᱯᱮ᱾ ᱟᱵᱚᱣᱟᱜ, ᱛᱚᱵᱮ ᱮᱱᱟᱝ ᱟᱵᱚᱣᱟᱜ ᱞᱚᱠᱠᱷᱚ ᱵᱚᱱ ᱦᱟᱥᱚᱞ ᱫᱟᱲᱮᱭᱟᱜᱼᱟ, ᱵᱟᱝᱠᱷᱟᱱ ᱫᱚ ᱵᱟᱵᱚᱱ ᱦᱟᱥᱚᱞ ᱫᱟᱲᱮᱭᱟᱜᱼᱟ᱾ ᱟᱨ ᱚᱱᱟ ᱥᱚᱝᱵᱤᱫᱷᱟᱱ ᱵᱚᱱ ᱯᱟᱲᱦᱟᱣᱟ, ᱪᱮᱫ ᱵᱚᱱ ᱯᱟᱲᱦᱟᱣᱟ, ᱟᱹᱰᱤ ᱜᱮ ᱱᱟᱜ ᱢᱮᱱᱟᱜ ᱟᱠᱟᱫ ᱛᱟᱵᱚ᱾ ᱥᱚᱝᱵᱤᱫᱷᱟᱱ ᱪᱮᱫᱟᱜ ᱵᱚᱱ ᱯᱟᱲᱦᱟᱣᱟ? CrPC, IPC ᱪᱮᱫᱟᱜ ᱵᱟᱵᱚᱱ ᱯᱟᱲᱦᱟᱣᱟ? ᱞᱟᱹᱭ ᱯᱮ᱾ ᱥᱚᱝᱵᱤᱫᱷᱟᱱ ᱯᱟᱲᱦᱟᱣ ᱠᱟᱛᱮ ᱛᱤᱱᱟᱹᱜ ᱪᱮᱫ ᱵᱚᱱ ᱧᱟᱢᱟ? CrPC, IPC ᱯᱟᱲᱦᱟᱣ ᱯᱮ ᱵᱚᱭᱦᱟ᱾ ᱡᱩᱫᱤ ᱥᱟᱹᱨᱤ ᱜᱮ ᱡᱩᱫᱤ ᱟᱯᱮ ᱵᱟᱲᱟᱭ ᱥᱟᱱᱟᱭᱮᱫ ᱯᱮᱭᱟ, ᱪᱮᱫᱚᱜ ᱥᱟᱱᱟᱭᱮᱫ ᱯᱮᱭᱟ, ᱥᱚᱝᱜᱨᱟᱢ ᱨᱮᱱᱟᱜ ᱚᱱᱟ ᱦᱚᱨ ᱡᱩᱫᱤ ᱥᱮᱸᱫᱽᱨᱟ ᱥᱟᱱᱟᱭᱮᱫ ᱯᱮᱭᱟ, ᱵᱩᱡᱷᱟᱹᱣ? ᱚᱱᱟ ᱠᱷᱟᱹᱛᱤᱨ ᱛᱮ ᱟᱵᱚ ᱥᱟᱱᱟᱢ ᱠᱚᱴᱷᱮᱱ ᱱᱮᱦᱚᱨ, ᱥᱟᱱᱟᱢ ᱤᱭᱩᱴᱩᱵᱟᱨ ᱠᱚᱴᱷᱮᱱ ᱱᱮᱦᱚᱨ, ᱥᱟᱶᱛᱮ ᱥᱟᱱᱟᱢ ᱵᱷᱤᱭᱩᱣᱟᱨ ᱠᱚᱴᱷᱮᱱ ᱱᱮᱦᱚᱨ, ᱡᱟᱦᱟᱸᱭ ᱜᱮ ᱢᱮᱱᱟᱜ ᱟᱠᱟᱫ ᱵᱚᱱ, ᱟᱵᱚ ᱟᱹᱫᱤᱢ ᱡᱟᱹᱛᱤ ᱠᱚ, ᱵᱩᱜᱤᱭᱟᱜ ᱵᱚᱱ ᱟᱯᱱᱟᱨᱟ, ᱵᱩᱜᱤᱭᱟᱜ ᱵᱚᱱ, ᱵᱩᱜᱤ ᱦᱚᱨ ᱰᱟᱦᱟᱨ ᱛᱮᱵᱚᱱ ᱛᱟᱲᱟᱢᱟ, ᱵᱩᱜᱤ ᱦᱚᱨ ᱰᱟᱦᱟᱨ ᱛᱮᱵᱚᱱ ᱞᱟᱦᱟᱜᱼᱟ, ᱫᱷᱚᱨᱚᱢ ᱨᱮᱱᱟᱜ ᱠᱟᱹᱢᱤ ᱵᱚᱱ ᱠᱟᱹᱢᱤᱭᱟ᱾ ᱟᱹᱰᱤ ᱡᱳᱨ ᱟᱵᱚ ᱚᱱᱮ ᱢᱮᱱᱠᱷᱟᱱ ᱥᱟᱹᱜᱩᱱ ᱵᱮᱲᱟ ᱵᱚᱱ ᱥᱮᱸᱫᱽᱨᱟᱭᱟ᱾ ᱥᱟᱹᱜᱩᱱ ᱵᱮᱲᱟ ᱨᱮ ᱮᱱᱟᱝ ᱥᱟᱹᱜᱩᱱ ᱠᱟᱹᱢᱤ ᱦᱚᱨᱟ ᱵᱚᱱ ᱥᱟᱹᱜᱩᱱ ᱦᱚᱪᱚᱭᱟ ᱢᱮᱱᱛᱮ, ᱛᱚᱵᱮ ᱮᱱᱟᱝ ᱛᱟᱵᱚ ᱠᱟᱹᱢᱤ ᱫᱚ ᱥᱟᱹᱜᱩᱱᱚᱜᱼᱟ᱾ ᱟᱵᱚ ᱵᱟᱹᱲᱤᱡ ᱡᱤᱱᱤᱥ ᱫᱚ ᱚᱱᱟ ᱫᱚ ᱟᱹᱰᱤ ᱞᱚᱜᱚᱱ ᱛᱮ ᱞᱚᱜᱚᱱ ᱢᱚᱱᱮ ᱠᱷᱚᱱᱟᱜ ᱦᱚᱸ ᱥᱟᱦᱟ ᱜᱤᱰᱤ ᱠᱟᱜ ᱯᱮ᱾ ᱪᱮ ᱟᱨ ᱚᱱᱟ ᱵᱟᱹᱲᱤᱡ ᱡᱤᱱᱤᱥ ᱡᱟᱦᱟᱸᱭ ᱢᱮᱱᱮᱜᱼᱟᱭ, ᱩᱱᱤ ᱦᱚᱸ ᱟᱹᱰᱤ ᱞᱚᱜᱚᱱ ᱛᱮ ᱞᱚᱜᱚᱱ ᱥᱟᱦᱟ ᱜᱤᱰᱤ ᱠᱟᱭ ᱯᱮ᱾ ᱛᱚᱵᱮ ᱮᱱᱟᱝ ᱟᱵᱚᱣᱟᱜ ᱡᱟᱭᱜᱟ ᱵᱚᱱ ᱥᱮᱴᱮᱨᱚᱜᱼᱟ, ᱡᱟᱭᱜᱟ ᱛᱮᱵᱚᱱ ᱴᱷᱟᱹᱣᱠᱟᱹᱜᱼᱟ᱾ ᱚᱱᱟ ᱪᱤᱠᱟᱹ ᱢᱟ ᱛᱚᱵᱮ ᱠᱷᱟᱱ ᱵᱚᱭᱦᱟ ᱠᱚ, ᱵᱩᱜᱤ ᱟᱨ ᱵᱟᱹᱲᱤᱡ ᱫᱚ ᱟᱨᱦᱚᱸᱧ ᱢᱮᱛᱟ ᱯᱮ ᱠᱟᱱᱟ, ᱠᱚᱢᱮᱱᱴ ᱯᱮ ᱜᱮ, ᱥᱮᱭᱟᱨ ᱟᱯᱮ ᱢᱮᱱᱛᱮ ᱟᱹᱰᱤ ᱟᱹᱰᱤ ᱡᱟᱹᱥᱛᱤ ᱠᱷᱚᱱᱟᱜ ᱡᱟᱹᱥᱛᱤ ᱛᱟᱵᱚ ᱵᱷᱤᱰᱤᱭᱳ ᱯᱮ ᱥᱮᱭᱟᱨ ᱥᱟᱶᱛᱮ ᱡᱟᱹᱥᱛᱤ ᱠᱷᱚᱱᱟᱜ ᱡᱟᱹᱥᱛᱤ ᱦᱚᱲ ᱴᱷᱮᱱ ᱯᱮ ᱥᱮᱴᱮᱨᱟ ᱢᱮᱱᱛᱮ ᱟᱯᱮ ᱴᱷᱮᱱ ᱠᱷᱚᱱ ᱟᱹᱰᱤ ᱟᱹᱰᱤ ᱟᱸᱥ ᱛᱟᱦᱮᱱ ᱠᱟᱱᱟ, ᱟᱯᱮ ᱴᱷᱮᱱ ᱤᱧᱟᱹᱜ ᱵᱟᱨᱛᱟ ᱯᱮ ᱥᱮᱴᱮᱨ ᱜᱮᱭᱟ ᱢᱮᱱᱛᱮ᱾ ᱵᱷᱚᱸᱡᱽ ᱫᱤᱥᱚᱢ ᱞᱟᱹᱜᱤᱫ ᱛᱮ ᱡᱩᱫᱤ ᱥᱟᱹᱨᱤ ᱜᱮ ᱡᱩᱫᱤ ᱵᱷᱚᱸᱡᱽ ᱫᱤᱥᱚᱢ ᱯᱮ ᱫᱩᱞᱟᱹᱲᱤᱭᱟ, ᱤᱧᱟᱹᱜ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱯᱮ ᱥᱮᱭᱟᱨᱟ ᱟᱨ ᱡᱟᱹᱥᱛᱤ ᱠᱷᱚᱱᱟᱜ ᱡᱟᱹᱥᱛᱤ ᱦᱚᱲ ᱵᱚᱱ ᱡᱩᱲᱟᱹᱣᱟ ᱢᱮᱱᱛᱮ ᱤᱧᱟᱹᱜ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱢᱟ ᱛᱚᱵᱮ ᱠᱷᱟᱱ ᱵᱚᱭᱦᱟ, ᱟᱨᱤᱧ ᱢᱮᱛᱟ ᱯᱮ ᱠᱟᱱᱟ, ᱢᱟᱨᱟᱝ ᱵᱩᱨᱩ, ᱡᱟᱦᱮᱨ ᱟᱭᱳ, ᱜᱩᱨᱩ ᱜᱚᱢᱠᱮ ᱵᱷᱚᱸᱡᱽ ᱵᱤᱨ ᱥᱩᱱᱟᱨᱟᱢ ᱥᱚᱨᱮᱱ, ᱱᱩᱠᱩ ᱴᱷᱮᱱ ᱵᱤᱥᱣᱟᱥ ᱫᱚᱦᱚᱭ ᱯᱮ, ᱱᱩᱠᱩ ᱴᱷᱮᱱ ᱵᱷᱚᱨᱥᱟ ᱫᱚᱦᱚᱭ ᱯᱮ᱾ ᱢᱤᱫ ᱫᱤᱱ ᱵᱟᱝ ᱢᱤᱫ ᱫᱤᱱ ᱱᱟᱯᱟᱭ ᱦᱚᱨ ᱰᱟᱦᱟᱨ ᱠᱚ ᱩᱫᱩᱜ ᱟᱵᱚᱱ ᱜᱮᱭᱟ, ᱟᱹᱭᱩᱨ ᱠᱟᱵᱚᱱᱟ ᱠᱚ, ᱥᱩᱫᱩᱜ ᱠᱟᱵᱚᱱᱟ ᱠᱚ᱾ ᱟᱵᱚᱣᱟᱜ ᱠᱟᱹᱢᱤ ᱦᱚᱨᱟ ᱨᱮ ᱡᱤᱛᱠᱟᱹᱨᱚᱜ ᱜᱮᱭᱟ ᱵᱚᱱ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱨᱟᱢ ᱥᱚᱨᱮᱱ ᱡᱤᱛᱠᱟᱹᱨ᱾ ᱥᱟᱶᱛᱮ ᱛᱮᱦᱮᱧ ᱢᱮᱛᱟ ᱠᱟᱱᱟ, ᱵᱷᱚᱸᱡᱽ ᱫᱤᱥᱚᱢ ᱦᱚᱸᱵᱚᱱ ᱡᱤᱛᱠᱟᱹᱨ ᱜᱮᱭᱟ, ᱱᱟᱯᱟᱭᱟᱜ ᱵᱚᱱ ᱟᱯᱱᱟᱨ ᱞᱮᱠᱷᱟᱱ᱾ ᱱᱟᱯᱟᱭᱟᱜ ᱟᱯᱱᱟᱨ ᱯᱮ, ᱵᱟᱹᱲᱤᱡᱟᱜ ᱫᱚ ᱥᱟᱦᱟ ᱜᱤᱰᱤᱭᱟᱜ ᱯᱮ, ᱥᱟᱦᱟ ᱵᱟᱹᱜᱤᱭᱟᱜ ᱯᱮ᱾ ᱢᱚᱱᱮ ᱠᱷᱚᱱᱟᱜ ᱡᱚᱛᱚ ᱜᱤᱰᱤ ᱠᱟᱜ ᱯᱮ, ᱢᱚᱱᱮ ᱠᱷᱚᱱᱟᱜ, ᱡᱤᱣᱤ ᱠᱷᱚᱱᱟᱜ ᱡᱚᱛᱚ ᱥᱟᱦᱟ ᱜᱤᱰᱤ ᱠᱟᱜ ᱯᱮ ᱢᱮᱱᱛᱮ ᱟᱯᱮ ᱴᱷᱮᱱ ᱱᱮᱦᱚᱨ᱾ ᱢᱟ ᱛᱚᱵᱮ ᱥᱟᱱᱟᱢ ᱠᱚᱴᱷᱮᱱ ᱵᱤᱫᱟᱹᱭ, ᱡᱚᱦᱟᱨ᱾